ᱪᱮᱫ ᱤᱱᱴᱟᱨᱮᱥᱴ ᱛᱟᱦᱮᱸ ᱞᱮᱱᱟ ᱡᱮ ᱟᱢ ᱵᱚᱞᱮᱢ ᱮᱱᱮᱡ ᱠᱮᱜᱼᱟ? ᱯᱷᱮᱢᱤᱞᱤ ᱠᱷᱚᱱᱟᱜ ᱜᱮ ᱤᱱᱴᱟᱨᱮᱥᱴ, ᱵᱟᱵᱟ ᱛᱟᱠᱚ ᱠᱷᱚᱱᱟᱜ᱾ ᱟᱨ ᱛᱮᱦᱮᱧ ᱫᱚ ᱠᱤᱪᱷᱩ ᱟᱹᱰᱤ ᱦᱟᱲ ᱫᱷᱟᱨᱟ ᱯᱨᱮᱠᱴᱤᱥ ᱦᱩᱭᱩᱜᱼᱟ, ᱠᱚᱲᱟ ᱠᱚᱠᱚ ᱢᱮᱱᱮᱜᱼᱟ᱾ ᱟᱫᱚ ᱦᱟᱯᱮ ᱪᱟᱸᱫᱚ ᱵᱚᱸᱜᱟ ᱦᱟᱜ ᱮᱞᱟᱝ ᱛᱮᱜᱮ ᱛᱤᱱᱟᱹᱜ ᱠᱚᱥᱴᱚ ᱞᱮ ᱵᱩᱡᱷᱟᱹᱣᱮᱫᱼᱟ ᱮᱱᱛᱮᱫ ᱚᱱᱟ ᱫᱚ᱾ ᱥᱟᱱᱟᱢ ᱠᱚ ᱥᱟᱹᱜᱩᱱ ᱥᱮᱛᱟᱜ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱛᱟᱵᱚᱱ ᱴᱟᱭᱤᱢ ᱫᱚ ᱦᱩᱭᱩᱜ ᱠᱟᱱᱟ 6:30 ᱵᱟᱡᱮ, ᱟᱨ ᱱᱤᱛᱚᱜ ᱫᱚ ᱦᱟᱸᱜ ᱴᱮᱞᱠᱳ ᱜᱨᱟᱣᱩᱱᱰ ᱨᱮ ᱢᱤᱱᱟᱹᱧᱟ ᱤᱧ ᱦᱚᱸ᱾ ᱟᱨ ᱯᱩᱨᱟᱹ ᱯᱨᱮᱠᱴᱤᱥ ᱠᱚ ᱪᱷᱩᱴᱟᱹᱣ ᱠᱟᱱᱟ, ᱟᱨ ᱠᱚᱲᱟ ᱠᱚ ᱱᱟᱦᱟᱜ ᱦᱤᱡᱩᱜ ᱪᱮᱛᱟᱱ ᱨᱮ ᱢᱮᱱᱟᱜ ᱠᱚᱣᱟ᱾ ᱟᱨ ᱠᱚᱲᱟ ᱱᱟᱦᱟᱜ ᱦᱮᱡ ᱠᱟᱛᱮ ᱱᱟᱦᱟᱜ ᱯᱨᱮᱠᱴᱤᱥ ᱫᱚ ᱱᱟᱦᱟᱜ ᱞᱮ ᱮᱦᱚᱵᱟ, ᱟᱨ ᱯᱨᱮᱠᱴᱤᱥ ᱫᱚ ᱱᱟᱦᱟᱜ 7:30 ᱵᱟᱡᱮ ᱠᱷᱚᱱᱟᱜ ᱱᱟᱦᱟᱜ ᱮᱦᱚᱵᱚᱜ ᱠᱟᱱᱟ ᱛᱟᱵᱚᱱ᱾ ᱟᱨ ᱱᱤᱛᱚᱜ 6:30ᱴᱟ ᱠᱷᱟᱱ ᱜᱮ ᱱᱟᱦᱟᱜ ᱟᱹᱰᱤ ᱩᱦᱩᱵ ᱜᱮ ᱵᱩᱡᱷᱟᱹᱜ ᱠᱟᱱᱟ ᱱᱚᱣᱟ ᱥᱴᱮᱰᱤᱭᱟᱢ ᱨᱮ᱾ ᱟᱨ ᱚᱱᱠᱟ ᱵᱟᱨᱟ ᱢᱟᱱᱮ ᱥᱤᱛᱩᱝ ᱠᱟᱱᱟ, ᱢᱟᱱᱮ ᱪᱟᱸᱫᱚ ᱵᱚᱸᱜᱟ ᱦᱟᱸᱜ ᱱᱚᱣᱟ ᱮᱞᱟᱝ ᱛᱮ ᱢᱟᱱᱮ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱟᱨ ᱚᱱᱟ ᱵᱚᱭᱚᱥ ᱫᱷᱟᱨᱟ ᱦᱚᱲ ᱠᱚᱫᱚ ᱚᱠᱚᱭ ᱢᱮᱱ ᱠᱮᱫ ᱞᱮᱠᱟ ᱚᱱᱟ ᱵᱚᱦᱚᱜ ᱠᱚ ᱧᱩᱨ ᱜᱚᱫᱚᱜ, ᱟᱹᱰᱤ ᱠᱮᱴᱮᱡ ᱥᱤᱛᱩᱝ ᱵᱩᱡᱷᱟᱹᱜ ᱠᱟᱱᱟ᱾ ᱟᱨ ᱠᱚᱲᱟ ᱠᱚᱦᱚᱸ ᱦᱤᱡᱩᱜ ᱪᱮᱛᱟᱱ ᱨᱮ ᱢᱮᱱᱟᱜ ᱠᱚᱣᱟ ᱛᱟᱵᱚᱱ, ᱟᱨ ᱟᱹᱰᱤ ᱠᱩᱨᱩᱢᱩᱴᱩ ᱜᱮ ᱪᱷᱩᱴᱟᱹᱣ ᱦᱩᱭ ᱟᱠᱟᱱᱟ᱾ ᱟᱨ ᱤᱧ ᱫᱚ ᱱᱟᱦᱟᱜ ᱴᱟᱴᱟ ᱢᱳᱴᱚᱨᱥ, ᱢᱟᱱᱮ JSA league Tata ᱢᱳᱴᱚᱨᱥ ᱨᱮ ᱯᱨᱮᱠᱴᱤᱥ ᱪᱟᱹᱞᱩ ᱟᱠᱟᱱ ᱠᱷᱟᱹᱛᱤᱨ ᱛᱮ ᱱᱟᱦᱟᱜ ᱤᱧ ᱫᱚ ᱛᱟᱵᱚᱱᱤᱧ ᱦᱮᱡ ᱟᱠᱟᱱᱟ᱾ ᱟᱨ ᱚᱱᱮ ᱚᱱᱠᱟ JSA league ᱢᱟ ᱱᱟᱦᱟᱜ ᱚᱱᱠᱟ ᱰᱮᱴ ᱢᱟ ᱵᱟᱭ ᱠᱚᱱᱯᱷᱟᱨᱢ ᱟᱠᱟᱱᱟ, ᱵᱟᱠᱷᱟᱱ ᱢᱟ ᱦᱩᱱᱟᱹᱧ ᱞᱟᱹᱭ ᱟᱯᱮ ᱠᱮᱭᱟ ᱛᱤᱥ ᱦᱩᱭᱩᱜᱼᱟ JSA league. ᱟᱫᱚ ᱢᱟᱲᱟᱝ ᱫᱷᱟᱣ ᱢᱟ ᱱᱟᱦᱟᱜ ᱞᱮ ᱪᱟᱢᱯᱤᱭᱟᱱ ᱟᱠᱟᱱᱟ, ᱟᱫᱚ ᱱᱚᱣᱟ ᱫᱷᱟᱣ ᱦᱚᱸ ᱟᱹᱰᱤ ᱢᱟᱲᱟᱝ ᱠᱷᱚᱱᱟᱜ ᱛᱟᱵᱚᱱ ᱯᱨᱮᱠᱴᱤᱥ ᱮᱦᱚᱵ ᱟᱠᱟᱱᱟ᱾ ᱟᱨ ᱛᱮᱦᱮᱧ ᱫᱚ ᱴᱟᱴᱟ ᱢᱳᱴᱚᱨᱥ ᱨᱮ ᱤᱧᱟᱹᱜ ᱫᱚ ᱥᱮᱠᱮᱱᱰ ᱫᱤᱱ, ᱢᱟᱱᱮ ᱛᱮᱦᱮᱧ ᱫᱚ ᱱᱟᱦᱟᱜ ᱥᱮᱠᱮᱱᱰ ᱫᱤᱱ ᱠᱟᱱᱟ᱾ ᱛᱮᱦᱮᱧ ᱱᱟᱦᱟᱜ, ᱦᱚᱞᱟ ᱯᱷᱟᱥᱴ ᱤᱧ ᱦᱮᱡ ᱟᱠᱟᱱᱟ ᱟᱨ ᱛᱮᱦᱮᱧ ᱫᱚ ᱱᱟᱦᱟᱜ ᱥᱮᱠᱮᱱᱰ ᱫᱤᱱ ᱠᱟᱱᱟ᱾ ᱟᱫᱚ ᱴᱷᱤᱠ ᱜᱮᱭᱟ, ᱯᱩᱨᱟᱹ ᱱᱤᱛᱚᱜ ᱡᱟᱦᱟᱸ ᱛᱤᱱᱟᱹᱜ ᱱᱩᱠᱩ ᱦᱚᱲ ᱠᱚᱯᱮ ᱧᱮᱞᱮᱫ ᱠᱚᱣᱟ ᱯᱨᱮᱠᱴᱤᱥ ᱵᱟᱲᱟᱭᱮᱫ ᱠᱚ, ᱱᱩᱠᱩ ᱫᱚ ᱱᱟᱦᱟᱜ 7ᱴᱟ ᱪᱮ 7:30ᱴᱟ ᱵᱷᱳᱨ ᱜᱮ ᱱᱟᱦᱟᱜ ᱱᱩᱠᱩ ᱫᱚ, ᱤᱱᱟᱹ ᱯᱚᱨᱮ ᱫᱚ ᱱᱟᱦᱟᱜ ᱱᱩᱠᱩ ᱫᱚᱠᱚ ᱢᱟᱱᱮ ᱚᱰᱚᱠᱚᱜᱼᱟ ᱱᱟᱦᱟᱜ ᱠᱚ, ᱤᱱᱟᱹ ᱯᱚᱨᱮ ᱟᱞᱮ ᱱᱟᱦᱟᱜ ᱞᱮ ᱯᱨᱮᱠᱴᱤᱥᱟ᱾ ᱟᱫᱚ ᱯᱩᱨᱟᱹ ᱥᱟᱯᱲᱟᱣ ᱵᱟᱲᱟ ᱨᱮᱰᱤ ᱦᱩᱭᱱᱟ ᱛᱟᱵᱚᱱ, ᱟᱨ ᱱᱤᱛᱚᱜ ᱫᱚ ᱜᱚᱰᱟ ᱱᱟᱦᱟᱜ ᱵᱚᱞᱚ ᱦᱩᱭᱩᱜᱼᱟ᱾ ᱟᱨ ᱛᱮᱦᱮᱧ ᱫᱚ ᱠᱤᱪᱷᱩ ᱟᱹᱰᱤ ᱦᱟᱲ ᱫᱷᱟᱨᱟ ᱯᱨᱮᱠᱴᱤᱥ ᱦᱩᱭᱩᱜᱼᱟ, ᱠᱚᱲᱟ ᱠᱚᱠᱚ ᱢᱮᱱᱮᱫᱼᱟ᱾ ᱟᱫᱚ ᱦᱟᱯᱮ ᱪᱟᱸᱫᱚ ᱵᱚᱸᱜᱟ ᱦᱟᱜ ᱮᱞᱟᱝ ᱛᱮᱜᱮ ᱛᱤᱱᱟᱹᱜ ᱠᱚᱥᱴᱚ ᱞᱮ ᱵᱩᱡᱷᱟᱹᱣᱮᱫᱼᱟ ᱮᱱᱛᱮᱫ, ᱚᱱᱟ ᱫᱚ ᱱᱟᱦᱟᱜ ᱥᱚᱢᱚᱭ ᱜᱮ ᱞᱟᱹᱭᱟ᱾ ᱟᱨ ᱪᱳᱭᱛᱚᱱ ᱫᱟ ᱛᱟᱠᱚ ᱠᱚᱫᱚ ᱠᱤᱪᱷᱩ ᱞᱮᱴ ᱫᱷᱟᱨᱟ ᱨᱮᱠᱚ ᱦᱮᱡ ᱮᱱᱟ, ᱢᱟᱱᱮ ᱧᱤᱫᱟᱹ ᱡᱟᱹᱥᱛᱤ ᱠᱚ ᱡᱟᱹᱯᱤᱫ ᱠᱮᱜᱼᱟ, ᱠᱩᱠᱢᱩ ᱰᱷᱮᱨ ᱫᱷᱟᱨᱟ ᱠᱚ ᱧᱮᱞ ᱠᱮᱜᱼᱟ ᱪᱮ, ᱚᱱᱟᱛᱮ ᱞᱚᱜᱚᱱ ᱫᱷᱟᱨᱟ ᱵᱟᱠᱚ ᱦᱮᱡ ᱫᱟᱲᱮᱭᱟᱜᱼᱟ᱾ ᱵᱚᱠᱚᱧ, ᱡᱚᱦᱟᱨ ᱜᱮ᱾ ᱡᱚᱦᱟᱨ ᱜᱮ᱾ ᱟᱨ ᱨᱟᱡᱩ ᱵᱚ ᱧᱮᱞ ᱧᱚᱜᱮᱭᱟ, ᱟᱹᱰᱤ ᱠᱚᱲᱟ ᱥᱚᱠ ᱥᱮ ᱦᱚᱨᱚᱜ ᱟᱠᱟᱫᱼᱟ, ᱟᱨ ᱪᱮᱛᱟᱱ ᱨᱮ ᱪᱮᱫ ᱠᱚ ᱢᱮᱱᱟ ᱚᱱᱟ ᱫᱚ, ᱨᱟᱡᱩ ᱫᱟ? ᱱᱚᱜᱼᱚ ᱱᱚᱝᱠᱟ ᱦᱚᱨᱚᱜ ᱪᱮᱫᱚᱜ ᱯᱮ ᱨᱟᱡᱩ ᱫᱟ ᱴᱷᱮᱱ ᱠᱷᱚᱱᱟᱜ᱾ ᱜᱚᱰᱟ ᱛᱟᱵᱚᱱ ᱵᱚᱞᱚ ᱦᱩᱭᱩᱜ ᱠᱟᱱᱟ ᱟᱨ ᱠᱚᱲᱟ ᱠᱚ ᱡᱚᱛᱚ ᱠᱚ ᱵᱚᱞᱚ ᱪᱟᱵᱟ ᱟᱠᱟᱱᱟ᱾ ᱟᱨ ᱛᱮᱦᱮᱧ ᱫᱚ ᱱᱟᱦᱟᱜ ᱤᱧ ᱢᱮᱱᱮᱫᱼᱟ ᱵᱟᱨᱭᱟ ᱯᱮᱭᱟ ᱠᱚᱲᱟ ᱦᱟᱸᱜ ᱤᱱᱴᱟᱨᱵᱷᱤᱭᱩᱧ ᱦᱟᱛᱟᱣ ᱧᱚᱜᱟ, ᱟᱫᱚ ᱪᱮᱫ ᱪᱤᱠᱟᱹᱜ ᱠᱟᱱᱟ ᱦᱟᱯᱮ, ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱯᱮ᱾ ᱟᱨ ᱯᱷᱟᱹᱜᱩᱱ ᱱᱤᱛᱚᱜ ᱟᱹᱰᱤ ᱪᱮᱦᱨᱟᱭ ᱛᱟᱡᱟ ᱧᱚᱜ ᱠᱮᱜᱼᱟ ᱨᱤᱢᱤᱞ ᱛᱮ, ᱥᱤᱛᱩᱝ ᱠᱟᱹᱴᱤᱡ ᱮ ᱠᱚᱢ ᱧᱚᱜ ᱠᱮᱜᱼᱟ᱾ ᱛᱮᱦᱮᱧ ᱫᱚ ᱱᱟᱦᱟᱜ ᱟᱹᱰᱤ ᱵᱮᱥ ᱜᱮ ᱵᱩᱡᱷᱟᱹᱜ ᱯᱟᱞᱮᱫ ᱯᱨᱮᱠᱴᱤᱥ ᱡᱟᱦᱟᱸ ᱵᱩᱡᱷᱟᱹᱜ ᱠᱟᱱᱟ᱾ Every time we say goodbye, they all see that it's a lie. 'Cause we always give it one last try. Yeah, you've watched me break a thousand times. Now I'm all alone, 'cause you never show. You say you will, but then you don't. That's how it goes. Don't wanna know. I'm turning off my mind so I get by. I just wanna be happy, happy tonight. Happier tonight. Happier tonight. Can't be waiting for you in the morning. I'ma leave without giving a warning. I'ma leave without giving a, giving a. But every time we say goodbye, we all know that it's a lie. Now I'm all alone, 'cause you never show. You say you will, but then you don't. That's how it goes. Don't wanna know. I'm turning off my mind so I get by. I just wanna be happy, happy tonight. Happier tonight. Happier tonight. Can't be waiting for you in the morning. I'ma leave without giving a warning. I'ma leave without giving a, giving a. But every time we say goodbye, we all know that it's a lie. I just wanna be happy. ᱱᱤᱛᱚᱜ ᱫᱚ ᱛᱟᱵᱚᱱ ᱯᱨᱮᱠᱴᱤᱥ ᱪᱟᱵᱟᱭᱮᱱᱟ ᱟᱨ ᱛᱮᱦᱮᱧᱟᱜ ᱥᱮᱠᱮᱱᱰ ᱫᱤᱱ ᱨᱮᱦᱚᱸ ᱟᱹᱰᱤ ᱠᱩᱨᱩᱢᱩᱴᱩ ᱪᱷᱩᱴᱟᱹᱣ ᱮᱱᱟᱞᱮ, ᱯᱨᱮᱠᱴᱤᱥ ᱠᱮᱫ ᱞᱮ ᱯᱩᱨᱟᱹ ᱦᱟᱨᱰ ᱜᱮ᱾ ᱟᱨ ᱥᱩᱨᱚᱡᱽ ᱢᱟᱨᱰᱤ ᱦᱚᱸ ᱟᱹᱰᱤ ᱠᱮᱴᱮᱡ ᱮ ᱪᱷᱩᱴᱟᱹᱣ ᱠᱟᱱᱟ, ᱟᱵᱚᱭᱤᱡ ᱱᱮᱥᱱᱟᱞ ᱯᱞᱮᱭᱟᱨ, ᱡᱩᱱᱤᱭᱚᱨ ᱱᱮᱥᱱᱟᱞ ᱠᱚᱛᱮ ᱟᱹᱰᱤ ᱰᱷᱮᱨ ᱮ ᱠᱷᱮᱞ ᱟᱠᱟᱫᱼᱟ᱾ ᱟᱫᱚ ᱱᱤᱛᱚᱜ ᱪᱟᱹᱠᱨᱤ ᱵᱟᱹᱠᱨᱤ ᱜᱮ ᱛᱟᱭ ᱵᱟᱹᱠᱤ ᱢᱮᱱᱟᱜᱼᱟ᱾ ᱪᱟᱹᱠᱨᱤ ᱟᱨ ᱵᱟᱹᱦᱩ ᱧᱟᱢ᱾ ᱪᱟᱹᱠᱨᱤ ᱟᱨ ᱵᱟᱹᱦᱩ ᱧᱟᱢ ᱢᱮᱱᱟᱜ ᱛᱟᱭᱟ ᱱᱤᱛᱚᱜ᱾ ᱟᱨ ᱨᱚᱧᱡᱤᱛ ᱢᱟᱨᱰᱤ ᱦᱚᱸ ᱯᱩᱨᱟᱹᱭ ᱪᱷᱩᱴᱟᱹᱣ ᱠᱟᱱᱟ᱾ ᱪᱳᱭᱛᱚᱱ ᱫᱟ ᱯᱩᱨᱟᱹ ᱥᱤᱠᱥ ᱯᱮᱠ ᱮ ᱵᱮᱱᱟᱣᱮᱫᱼᱟ᱾ ᱟᱨ ᱨᱚᱧᱡᱤᱛ ᱢᱟᱨᱰᱤ ᱦᱚᱸ ᱯᱩᱨᱟᱹᱭ ᱪᱷᱩᱴᱟᱹᱣ ᱠᱟᱱᱟ᱾ ᱟᱫᱚ ᱛᱮᱦᱮᱧ ᱦᱟᱸᱜ ᱵᱚ ᱠᱩᱞᱤ ᱧᱚᱜ ᱠᱤᱱᱟ ᱪᱳᱭᱛᱚᱱ ᱫᱟ ᱟᱨ ᱨᱚᱧᱡᱤᱛ ᱢᱟᱨᱰᱤ, ᱱᱟᱥᱮᱱᱟᱜ ᱤᱱᱴᱟᱨᱵᱷᱤᱭᱩ ᱤᱫᱤ ᱧᱚᱜᱟ ᱱᱟᱦᱟᱜ᱾ ᱪᱳᱭᱛᱚᱱ ᱫᱟ ᱱᱤᱛᱚᱜ ᱯᱩᱨᱟᱹ ᱠᱤᱨᱤᱥ ᱮ ᱵᱮᱱᱟᱣ ᱠᱟᱱᱟ ᱩᱰᱟᱹᱜ ᱞᱟᱹᱜᱤᱫ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱ᱾ ᱵᱩᱫᱷᱮᱥᱚᱨ ᱫᱟᱫᱟ ᱦᱚᱸ ᱱᱚᱣᱟ ᱫᱷᱟᱣ ᱫᱚ ᱢᱟᱱᱮ ᱥᱯᱨᱤᱝ ᱢᱮᱱ ᱞᱮᱠᱟᱭ ᱯᱷᱮᱰᱚᱜᱼᱟ᱾ ᱱᱚᱣᱟ ᱫᱷᱟᱣ ᱫᱚ ᱱᱟᱦᱟᱜ ᱵᱩᱫᱷᱮᱥᱚᱨ ᱫᱟᱫᱟ ᱟᱹᱰᱤ ᱠᱩᱨᱩᱢᱩᱴᱩᱭ ᱪᱷᱩᱴᱟᱹᱣ ᱠᱟᱱᱟᱭ᱾ ᱟᱨ ᱢᱟᱱᱮ ᱚᱱᱟ ᱠᱚᱬ ᱠᱚᱨᱮᱱᱟᱜ ᱵᱚᱞ ᱠᱚᱫᱚ ᱯᱩᱨᱟᱹ ᱢᱟᱱᱮ ᱚᱱᱟ ᱩᱰᱟᱹᱜ ᱠᱟᱱ ᱞᱮᱠᱟᱭ ᱢᱟᱱᱮ ᱥᱟᱵᱟᱭ ᱱᱟᱦᱟᱜ ᱱᱚᱣᱟ ᱫᱷᱟᱣ ᱫᱚ᱾ ᱧᱮᱞ ᱫᱟᱲᱮᱭᱟᱜᱼᱟ ᱱᱟᱦᱟᱜ ᱵᱚ ᱞᱤᱜᱽ ᱨᱮ᱾ ᱪᱳᱭᱛᱚᱱ ᱫᱟ ᱥᱟᱞᱟᱜ ᱱᱤᱛᱚᱜ ᱫᱚ ᱱᱟᱦᱟᱜ ᱧᱟᱯᱟᱢ ᱦᱩᱭ ᱟᱠᱟᱱᱟ ᱯᱨᱮᱠᱴᱤᱥ ᱯᱚᱨᱮ᱾ TFA player ᱠᱟᱱᱟᱭ, TFA ᱱᱟᱦᱟᱜ ᱨᱤᱴᱟᱭᱟᱨᱰ ᱯᱞᱮᱭᱟᱨ ᱠᱟᱱᱟᱭ᱾ ᱟᱨ ᱱᱤᱛᱚᱜ ᱵᱚ ᱠᱩᱞᱤ ᱧᱚᱜᱮᱭᱟ ᱱᱚᱣᱟ ᱵᱚᱞ ᱮᱱᱮᱡ ᱫᱩᱱᱤᱭᱟᱹ ᱨᱮ ᱪᱳᱭᱛᱚᱱ ᱫᱟ ᱪᱮᱫ ᱞᱮᱠᱟᱢ ᱦᱮᱡ ᱮᱱᱟ, ᱠᱤᱪᱷᱩ ᱞᱟᱹᱭ ᱧᱚᱜ ᱢᱮ ᱟᱢᱟᱜ ᱢᱚᱪᱟᱛᱮ᱾ ᱡᱚᱦᱟᱨ ᱜᱮ ᱥᱟᱱᱟᱢ ᱠᱚ᱾ ᱟᱨ ᱤᱧ ᱫᱚ ᱯᱷᱟᱥᱴ ᱮᱦᱚᱵ ᱞᱮᱫ ᱛᱟᱦᱮᱸᱫ TSR DS ᱠᱟᱱᱟ, ᱦᱮᱸ ᱥᱮ᱾ ᱟᱪᱪᱷᱟ᱾ ᱱᱚᱣᱟ ᱠᱚᱞᱟᱵᱤᱨᱟᱹ ᱨᱮ ᱯᱷᱤᱰᱟᱨ ᱥᱮᱱᱴᱟᱨ ᱛᱟᱦᱮᱸ ᱠᱟᱱᱟ᱾ ᱚᱸᱰᱮ ᱟᱪᱪᱷᱟ᱾ 4 ᱥᱟᱞ ᱢᱟᱱᱮ ᱟᱱᱰᱟᱨ 10 ᱠᱷᱚᱱ ᱠᱚ ᱦᱟᱛᱟᱣ ᱞᱮᱫ ᱞᱮ ᱛᱟᱦᱮᱸᱫ᱾ ᱟᱪᱪᱷᱟ᱾ ᱚᱸᱰᱮ ᱯᱨᱮᱠᱴᱤᱥ ᱠᱮᱜᱼᱟᱹᱧ ᱠᱤᱪᱷᱩ, ᱛᱤᱱᱟᱹᱜ, 4 ᱥᱟᱞ ᱛᱟᱞᱮ ᱚᱸᱰᱮ ᱦᱩᱭᱱᱟ᱾ ᱟᱪᱪᱷᱟ᱾ ᱚᱱᱟ ᱵᱟᱫ TFA trial ᱚᱰᱚᱠ ᱮᱱᱟ᱾ TFA trial ᱚᱰᱚᱠ ᱠᱟᱛᱮᱱ 2016 ᱨᱮ TFA ᱨᱮᱱᱟᱜ ᱴᱨᱟᱭᱟᱞ ᱤᱧ ᱮᱢ ᱠᱮᱜᱼᱟ᱾ ᱟᱪᱪᱷᱟ᱾ ᱛᱚ 2016 ᱨᱮ ᱛᱤᱧ ᱚᱸᱰᱮ ᱥᱤᱞᱮᱠᱥᱚᱱ ᱦᱩᱭᱱᱟ᱾ ᱚᱸᱰᱮ ᱯᱷᱤᱨ ᱚᱸᱰᱮ 4 ᱥᱟᱞ ᱠᱳᱨᱥ ᱤᱧ ᱧᱟᱢ ᱠᱮᱜᱼᱟ᱾ ᱚᱸᱰᱮ ᱠᱷᱚᱱᱟᱜ ᱟᱹᱰᱤ ᱠᱤᱪᱷᱩ ᱢᱮᱪ ᱤᱧ ᱮᱱᱮᱡ ᱠᱮᱜᱼᱟ, IP shield ᱦᱩᱭᱱᱟ, ᱟᱭ ᱞᱤᱜᱽ ᱦᱩᱭᱱᱟ, ᱟᱪᱪᱷᱟ᱾ ᱟᱨ ᱟᱵᱚ ᱱᱚᱣᱟ ᱡᱟᱢᱥᱮᱫᱽᱯᱩᱨ ᱞᱤᱜᱽ ᱦᱚᱸᱧ ᱮᱱᱮᱡ ᱠᱮᱜᱼᱟ᱾ ᱟᱪᱪᱷᱟ᱾ ᱦᱳᱭ, ᱟᱨ ᱢᱟᱱᱮ ᱱᱮᱥᱱᱟᱞ ᱠᱚᱦᱚᱸᱧ ᱠᱷᱮᱞ ᱠᱮᱜᱼᱟ ᱟᱹᱰᱤ ᱜᱟᱱ᱾ ᱟᱪᱪᱷᱟ, ᱟᱪᱪᱷᱟ᱾ ᱦᱳᱭ᱾ ᱟᱪᱪᱷᱟ, ᱱᱮᱥᱱᱟᱞ ᱠᱚᱢᱟᱢ ᱠᱷᱮᱞ ᱠᱮᱫ ᱜᱮᱭᱟ ᱟᱨ ᱱᱤᱛᱚᱜ ᱦᱚᱸᱢ ᱠᱷᱮᱞ ᱠᱟᱱ ᱜᱮᱭᱟ᱾ ᱟᱨ ᱦᱳᱭ, ᱟᱢᱟᱜ ᱢᱟᱱᱮ ᱡᱤᱵᱚᱱ ᱨᱮ ᱪᱮᱫ ᱞᱚᱠᱠᱷᱚᱢ ᱫᱚᱦᱚ ᱟᱠᱟᱫ ᱵᱚᱞ ᱮᱱᱮᱡ ᱛᱮ, ᱡᱮ ᱪᱮᱫ ᱤᱧ ᱪᱤᱠᱟᱹᱭᱟ ᱵᱷᱚᱵᱤᱥᱥᱚᱛ ᱨᱮ? ᱟᱵᱚ ᱢᱟ ᱤᱱᱠᱟᱹ ᱨᱮᱸᱜᱮᱡ ᱚᱲᱟᱜ ᱨᱤᱱᱤᱡ ᱠᱟᱱ ᱜᱮᱭᱟ ᱵᱚ ᱛᱚ, ᱦᱳᱭ ᱛᱚ᱾ ᱡᱚᱛᱚ ᱦᱚᱲ ᱜᱮ ᱠᱳᱥᱤᱥ ᱟᱵᱚ ᱠᱤ ᱱᱚᱠᱨᱤ ᱧᱟᱢ ᱞᱟᱹᱜᱤᱫ, ᱡᱟᱦᱟᱸ ᱨᱮ ᱵᱮᱥ ᱡᱟᱭᱜᱟ ᱨᱮ ᱥᱮᱴᱮᱞᱚᱜ ᱞᱟᱹᱜᱤᱫ᱾ ᱦᱳᱭ᱾ ᱦᱳᱭ, ᱱᱮᱥᱱᱟᱞ ᱠᱚ ᱠᱷᱮᱞ ᱵᱟᱲᱟ ᱠᱟᱛᱮᱫ ᱡᱟᱦᱟᱸ ᱞᱮᱠᱟ ᱨᱮᱞᱣᱮ ᱠᱚᱨᱮᱱᱟᱜ ᱤᱭᱟᱹ ᱠᱚ ᱚᱰᱚᱠ ᱞᱮᱱᱠᱷᱟᱱ ᱚᱱᱟ ᱠᱚᱨᱮ ᱯᱮᱨᱮᱡ ᱦᱩᱭᱩᱜᱼᱟ᱾ ᱦᱳᱭ ᱛᱚ, ᱪᱮᱫᱟᱜ ᱥᱮ ᱱᱤᱛᱚᱜ ᱫᱚ ᱨᱚᱧᱡᱤᱛ ᱢᱟᱨᱰᱤ ᱯᱟᱹᱨᱤ ᱵᱚ ᱠᱩᱞᱤᱭᱟ, ᱨᱚᱧᱡᱤᱛ ᱵᱚᱠᱚᱧ, ᱟᱨ ᱟᱡᱟᱜ ᱵᱚᱞ ᱮᱱᱮᱡ, ᱢᱟᱱᱮ ᱵᱚᱞ ᱮᱱᱮᱡ ᱛᱮ, ᱢᱟᱱᱮ ᱵᱚᱞ ᱮᱱᱮᱡ ᱫᱩᱱᱤᱭᱟᱹ ᱨᱮ ᱪᱮᱫ ᱞᱮᱠᱟ ᱦᱮᱡ ᱮᱱᱟ, ᱟᱨ ᱚᱱᱟ ᱵᱤᱥᱚᱭ ᱠᱚᱛᱮ ᱜᱮ ᱱᱟᱦᱟᱜ ᱵᱚ ᱠᱩᱞᱤᱭᱟ᱾ ᱛᱚ ᱵᱚᱠᱚᱧ, ᱞᱟᱹᱭ ᱢᱮ, ᱟᱢ ᱵᱚᱞ ᱮᱱᱮᱡ ᱫᱩᱱᱤᱭᱟᱹ ᱨᱮ ᱪᱮᱫ ᱞᱮᱠᱟᱢ ᱦᱮᱡ ᱮᱱᱟ? ᱪᱮᱫ ᱤᱱᱴᱟᱨᱮᱥᱴ ᱛᱟᱦᱮᱸ ᱞᱮᱱᱟ ᱡᱮ ᱟᱢ ᱵᱚᱞ ᱮᱱᱮᱡ, ᱵᱚᱞᱮᱢ ᱮᱱᱮᱡ ᱠᱮᱜᱼᱟ? ᱯᱷᱮᱢᱤᱞᱤ ᱠᱷᱚᱱᱟᱜ ᱜᱮ ᱤᱱᱴᱟᱨᱮᱥᱴ ᱵᱟᱵᱟ ᱛᱟᱠᱚ ᱠᱚ ᱠᱷᱮᱞ ᱟᱹᱜᱩ ᱞᱮᱫᱼᱟ, ᱛᱚ ᱤᱧ ᱦᱚᱸ ᱜᱤᱫᱽᱨᱟᱹ ᱠᱷᱚᱱᱟᱜ ᱜᱮ ᱠᱷᱮᱞ ᱨᱮᱱᱟᱜ ᱥᱚᱠ ᱛᱟᱦᱮᱸ ᱠᱟᱱᱟ᱾ ᱟᱪᱪᱷᱟ᱾ ᱠᱷᱮᱞ ᱠᱟᱛᱮ ᱱᱚᱜᱼᱚᱭ ᱛᱤᱱᱟᱹᱜ ᱵᱚᱱ ᱦᱮᱡ ᱟᱠᱟᱱᱟ ᱟᱨ ᱟᱨᱦᱚᱸ ᱱᱮᱥᱱᱟᱞ ᱤᱱᱴᱟᱨᱱᱮᱥᱱᱟᱞ ᱠᱷᱮᱞ ᱨᱮᱱᱟᱜ ᱠᱳᱥᱤᱥ ᱡᱟᱹᱨᱤ ᱠᱟᱱᱟ ᱱᱚᱰᱮ ᱠᱷᱚᱱ ᱟᱨᱦᱚᱸ ᱟᱪᱪᱷᱟ᱾ ᱢᱟᱲᱟᱝ ᱥᱮᱫ ᱨᱟᱠᱟᱵ ᱞᱟᱹᱜᱤᱫ᱾ ᱦᱳᱭᱛᱳ ᱵᱚᱞ ᱮᱱᱮᱡ ᱛᱮ ᱮᱱᱠᱷᱟᱱ ᱟᱹᱰᱤ ᱢᱟᱨᱟᱝ ᱞᱚᱠᱠᱷᱚ ᱜᱮᱢ ᱫᱚᱦᱚ ᱟᱠᱟᱫᱼᱟ ᱡᱮ ᱵᱚᱞ ᱮᱱᱮᱡ ᱛᱮ ᱢᱤᱫᱴᱟᱝ ᱧᱩᱛᱩᱢᱤᱧ ᱠᱟᱢᱟᱣᱟ ᱟᱨ ᱢᱟᱱᱮ ᱵᱚᱞ ᱮᱱᱮᱡ ᱛᱮ ᱢᱤᱫᱴᱟᱝ ᱯᱞᱟᱴᱯᱷᱚᱨᱢᱤᱧ ᱧᱟᱢᱟ ᱵᱟᱪᱮ? ᱦᱳᱭ, ᱦᱳᱭ, ᱚᱱᱟᱜᱮ ᱠᱳᱥᱤᱥ ᱦᱩᱭ ᱠᱟᱱᱟ᱾ ᱟᱪᱪᱷᱟ, ᱟᱨ ᱱᱚᱣᱟ ᱫᱷᱟᱣ JSA league ᱨᱮ ᱪᱮᱫ ᱞᱮᱠᱟ ᱢᱟᱱᱮ ᱠᱷᱮᱞᱮᱢ ᱫᱮᱠᱷᱟᱣᱟ? ᱱᱤᱭᱟᱹ ᱡᱮ ᱢᱟᱱᱮ ᱢᱟᱱᱮ ᱢᱟᱲᱟᱝ ᱫᱷᱟᱣ ᱞᱮᱠᱟ ᱜᱮ, ᱡᱟᱦᱟᱸ ᱞᱮᱠᱟ ᱟᱵᱚ ᱪᱟᱢᱯᱤᱭᱟᱱ ᱞᱮᱱᱟ ᱴᱟᱴᱟ ᱢᱳᱴᱚᱨᱥ ᱴᱤᱢ, ᱚᱱᱠᱟ ᱜᱮ ᱟᱵᱚ ᱱᱚᱣᱟ ᱢᱟᱱᱮ ᱱᱚᱣᱟ ᱫᱷᱟᱣ ᱫᱚ ᱟᱨᱦᱚᱸ ᱢᱟᱲᱟᱝ ᱫᱷᱟᱣ ᱚᱯᱮᱠᱠᱷᱟ ᱱᱚᱣᱟ ᱫᱷᱟᱣ ᱵᱮᱥ ᱠᱷᱮᱞ ᱨᱮᱱᱟᱜ ᱮᱢ ᱪᱮᱥᱴᱟᱭᱟ? ᱦᱳᱭ, ᱦᱳᱭ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ ᱟᱨ ᱟᱹᱰᱤ ᱠᱩᱨᱩᱢᱩᱴᱩ ᱜᱮ ᱪᱷᱩᱴᱟᱹᱜ ᱢᱮ, ᱡᱮᱢᱚᱱ ᱵᱷᱚᱵᱤᱥᱥᱚᱛ ᱨᱮ ᱟᱢᱟᱜ ᱵᱚᱞ ᱮᱱᱮᱡ ᱛᱮ ᱧᱩᱛᱩᱢ ᱫᱚᱦᱚᱭ ᱢᱮ᱾ ᱟᱨ ᱤᱱᱟᱹᱜᱮ ᱟᱥᱟ ᱤᱧ ᱯᱟᱦᱴᱟ ᱥᱮᱫ ᱠᱷᱚᱱᱟᱜ, ᱟᱨ ᱡᱮᱢᱚᱱ ᱪᱟᱹᱠᱨᱤ ᱵᱟᱹᱠᱨᱤ ᱠᱚ ᱧᱟᱢ ᱢᱮ, ᱵᱚᱞ ᱮᱱᱮᱡ ᱛᱮ ᱱᱮᱥᱱᱟᱞ ᱠᱚ ᱠᱷᱮᱞ ᱢᱮ᱾ ᱦᱳᱭ, ᱴᱷᱤᱠ ᱜᱮᱭᱟ ᱛᱚᱵᱮ ᱢᱟ᱾ ᱴᱷᱤᱠ ᱜᱮᱭᱟ᱾ ᱪᱷᱤᱸᱰᱟᱹ ᱜᱚᱫ ᱠᱮᱫ, ᱱᱤᱛᱚᱜ ᱫᱚᱞᱮ ᱡᱮ ᱡᱟᱦᱟᱨᱚᱜ ᱠᱟᱱᱟ᱾ ᱵᱚᱠᱚᱧ ᱥᱤᱛᱩᱝ ᱛᱮ ᱯᱩᱨᱟᱹ ᱜᱟᱢᱪᱷᱟ ᱛᱮ ᱴᱩᱴᱩᱨᱤ ᱫᱟᱹᱲᱦᱤ ᱮᱥᱮᱫ ᱜᱚᱫ ᱞᱮᱱᱟ᱾ ᱟᱨ ᱛᱮᱦᱮᱧ ᱫᱚ ᱱᱟᱦᱟᱜ ᱢᱚᱥᱚᱫᱟ ᱚᱠᱟ ᱛᱮᱪᱚᱝ ᱱᱟᱦᱟᱜ ᱤᱫᱤ ᱞᱮᱭᱟ᱾ ᱢᱚᱥᱚᱫᱟ ᱱᱟᱣᱟ ᱜᱟᱹᱰᱤ ᱦᱟᱛᱟᱣ ᱟᱠᱟᱫ, ᱱᱚᱜᱼᱚᱭ ᱯᱮ ᱧᱮᱞᱮᱫᱼᱟ ᱪᱮ ᱵᱟᱝ, ᱯᱩᱨᱟᱹ ᱪᱤᱠ ᱪᱟᱠ᱾ ᱢᱚᱥᱚᱫᱟ, ᱛᱮᱦᱮᱧ ᱫᱚ ᱯᱟᱹᱴᱤ ᱥᱟᱹᱴᱤ ᱧᱟᱢᱚᱜ ᱜᱮᱭᱟ ᱪᱮ ᱱᱟᱦᱟᱜ? ᱱᱤᱦᱟᱹᱛᱤ ᱜᱮ᱾ ᱮᱱᱟᱝ ᱠᱷᱚᱱᱟᱜ ᱟᱥᱟᱢ ᱮᱢ ᱟᱠᱟᱫ ᱫᱤᱧᱟ᱾ ᱪᱮᱫ ᱫᱤᱱ ᱠᱟᱱᱟ? ᱛᱮᱦᱮᱧ ᱫᱚ ᱜᱩᱨᱩᱵᱟᱨ᱾ ᱛᱮᱦᱮᱧ ᱫᱚ ᱜᱩᱨᱩᱵᱟᱨ᱾ ᱟᱭᱥᱮ ᱵᱟᱭ ᱜᱟᱱᱚᱜᱼᱟ ᱛᱮᱦᱮᱧ? ᱛᱮᱦᱮᱧ ᱫᱚ ᱵᱟᱝ, ᱰᱟᱭᱨᱮᱠᱴ ᱥᱳᱢᱵᱟᱨ᱾ ᱰᱟᱭᱨᱮᱠᱴ ᱥᱳᱢᱵᱟᱨ᱾ ᱡᱤᱞ ᱡᱚᱢ ᱵᱟᱭ ᱜᱟᱱᱚᱜᱼᱟ ᱜᱩᱨᱩᱵᱟᱨ ᱫᱤᱱ ᱫᱚ᱾ ᱟᱪᱪᱷᱟ, ᱦᱳᱭ, ᱴᱷᱤᱠ ᱜᱮᱭᱟ ᱛᱚᱵᱮ᱾ ᱱᱤᱛᱚᱜ ᱫᱚ ᱛᱟᱵᱚᱱ ᱦᱩᱭᱩᱜ ᱠᱟᱱᱟ 5:34, ᱟᱨ ᱱᱤᱛᱚᱜ ᱫᱚ ᱛᱟᱵᱚᱱ ᱵᱷᱤᱰᱤᱭᱳ ᱤᱧ ᱵᱮᱱᱟᱣᱮᱫᱼᱟ, ᱪᱮᱫᱟᱜ ᱥᱮ ᱯᱨᱮᱠᱴᱤᱥ ᱛᱮ ᱚᱱᱠᱟ ᱞᱟᱸᱜᱟ ᱵᱩᱡᱷᱟᱹᱜ ᱠᱟᱱᱟ ᱪᱮ, ᱮᱱᱠᱷᱟᱱ ᱨᱩᱢ ᱥᱮᱴᱮᱨ ᱠᱟᱛᱮ ᱡᱟᱹᱯᱤᱫ ᱜᱮ ᱥᱟᱱᱟ ᱠᱟᱱᱟ᱾ ᱟᱨ ᱟᱨᱟᱢ ᱵᱟᱲᱟ ᱦᱚᱸ ᱫᱚᱨᱠᱟᱨ ᱜᱮ, ᱵᱟᱠᱷᱟᱱ ᱯᱨᱮᱠᱴᱤᱥ ᱠᱟᱛᱮ ᱵᱮᱠᱟᱨ ᱜᱮ, ᱵᱟᱠᱷᱟᱱ ᱩᱱᱟᱹᱜ ᱦᱟᱰᱮᱢ ᱯᱨᱮᱠᱴᱤᱥᱟ ᱟᱨ ᱟᱨᱟᱢ ᱦᱚᱸ ᱵᱟᱢ ᱟᱨᱟᱢᱟ, ᱮᱱᱠᱷᱟᱱ ᱱᱤᱡᱮᱨᱟᱜ ᱜᱮ ᱢᱟᱱᱮ ᱞᱚᱥᱚᱜᱼᱟ᱾ ᱮᱱᱠᱷᱟᱱ ᱚᱱᱟ ᱦᱤᱥᱟᱹᱵ ᱛᱮ ᱱᱟᱥᱮᱱᱟᱜ ᱟᱨᱟᱢ ᱵᱟᱲᱟ ᱦᱚᱸ ᱫᱚᱨᱠᱟᱨ ᱜᱮ᱾ ᱟᱫᱚ ᱴᱷᱤᱠ ᱜᱮᱭᱟ, ᱚᱱᱮ ᱚᱱᱠᱟ ᱛᱮᱦᱮᱧ ᱢᱟ ᱟᱹᱰᱤ ᱠᱚᱲᱟ ᱞᱮ ᱯᱨᱮᱠᱴᱤᱥ ᱠᱮᱜᱼᱟ᱾ ᱱᱚᱜᱼᱚᱭ ᱱᱚᱣᱟ ᱜᱳᱵᱤᱱᱫᱯᱩᱨ ᱥᱩᱨ ᱨᱮ ᱛᱟᱵᱚᱱ ᱤᱧ ᱫᱚ ᱱᱟᱦᱟᱜ ᱛᱟᱦᱮᱱ ᱠᱟᱹᱱᱟᱹᱧ, ᱱᱚᱜᱼᱚᱭ ᱱᱚᱣᱟ ᱯᱷᱮᱠᱴᱨᱤ ᱚᱱᱟ ᱯᱟᱹᱪᱷᱞᱟᱹ ᱨᱮ ᱡᱟᱦᱟᱸ ᱯᱮ ᱧᱮᱞᱮᱜᱼᱟ, ᱟᱨ ᱱᱚᱜᱼᱚᱭ ᱱᱚᱰᱮ ᱜᱮ ᱱᱟᱦᱟᱜ ᱛᱟᱦᱮᱸ ᱦᱩᱭᱩᱜ ᱠᱟᱱᱟ ᱯᱷᱮᱠᱴᱨᱤ ᱥᱩᱨ ᱨᱮᱜᱮ᱾ ᱟᱨ ᱛᱟᱵᱚᱱ ᱱᱚᱛᱮ ᱫᱚ ᱡᱟᱦᱟᱱᱟᱜ ᱫᱚ ᱡᱟᱦᱟᱱᱟᱜ ᱜᱮ ᱟᱹᱰᱤ ᱠᱮᱴᱮᱡ ᱥᱤᱛᱩᱝ ᱦᱚᱸ ᱵᱩᱡᱷᱟᱹᱜ ᱠᱟᱱᱟ, ᱩᱫᱽᱜᱟᱹᱨ ᱵᱩᱡᱷᱟᱹᱜ ᱠᱟᱱᱟ, ᱢᱟᱱᱮ ᱯᱷᱮᱱ ᱦᱟᱣᱟ ᱛᱮ ᱵᱟᱭ ᱴᱟᱨᱦᱟᱣ ᱠᱟᱱᱟ, ᱢᱟᱱᱮ ᱮᱥᱤ ᱞᱟᱜᱟᱣ ᱞᱮ ᱩᱛᱟᱹᱨ ᱯᱟᱞᱮ ᱴᱷᱤᱠ ᱵᱩᱡᱷᱟᱹᱜᱼᱟ᱾ ᱟᱫᱚ ᱱᱚᱰᱮ ᱢᱟ ᱮᱥᱤ ᱠᱚᱢᱟ ᱪᱮᱫ ᱦᱚᱸ ᱵᱟᱝᱟ, ᱯᱷᱮᱱ ᱜᱮ᱾ ᱟᱫᱚ ᱟᱵᱚ ᱢᱟ ᱪᱟᱹᱥᱤ ᱦᱚᱯᱚᱱ ᱢᱟᱨ ᱠᱩᱸᱰᱤᱭᱟᱹ ᱠᱚᱲᱟ ᱠᱟᱱᱟ ᱵᱚ, ᱟᱫᱚ ᱵᱤᱱᱟᱹ ᱮᱥᱤ ᱛᱮᱦᱚᱸ ᱵᱤᱱᱟᱹ ᱯᱷᱮᱱ ᱛᱮᱦᱚᱸ ᱵᱚ ᱛᱟᱦᱮᱸ ᱫᱟᱲᱮᱭᱟᱜ ᱜᱮᱭᱟ᱾ ᱟᱫᱚ ᱮᱱᱨᱮᱦᱚᱸ ᱠᱚᱥᱴᱚ ᱵᱩᱡᱷᱟᱹᱜ ᱠᱟᱱᱟ, ᱱᱮᱛᱟᱨᱟᱜ ᱡᱩᱜᱽ ᱨᱮ ᱯᱷᱮᱱ ᱛᱮᱵᱚ ᱯᱟᱹᱨᱠᱟᱹᱣ ᱟᱠᱟᱱᱟ, ᱟᱫᱚ ᱟᱹᱰᱤ ᱵᱟᱝ ᱴᱷᱤᱠ ᱩᱫᱽᱜᱟᱹᱨ ᱜᱮ ᱵᱩᱡᱷᱟᱹᱜ ᱠᱟᱱᱟ᱾ ᱟᱫᱚ ᱟᱥᱟᱭᱟᱹᱧ ᱪᱟᱸᱫᱚ ᱵᱚᱸᱜᱟ ᱡᱷᱤᱯᱤᱨ ᱡᱟᱹᱲᱤ ᱛᱮᱜᱮ ᱱᱟᱦᱟᱜ ᱱᱚᱣᱟ ᱫᱩᱱᱤᱭᱟᱹ ᱠᱚ ᱠᱤᱪᱷᱩ ᱵᱮᱥ ᱫᱷᱟᱨᱟ ᱵᱩᱡᱷᱟᱹᱜᱼᱟ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱛᱮᱦᱮᱧ ᱦᱚᱸ ᱦᱟᱴ ᱫᱷᱟᱨᱟ ᱯᱨᱮᱠᱴᱤᱥ ᱦᱩᱭᱱᱟ ᱟᱨ ᱱᱤᱛᱚᱜ ᱩᱛᱟᱹᱨ ᱵᱷᱤᱰᱤᱭᱳ ᱤᱧ ᱦᱚᱸᱧ ᱵᱮᱱᱟᱣᱮᱫᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾